ᱦᱤᱞᱤ, ᱫᱩᱲᱩᱵ ᱢᱮ, ᱫᱩᱲᱩᱵ ᱢᱮ᱾ ᱭᱟ, ᱫᱟᱠᱟᱢ ᱡᱚᱢᱮᱜᱼᱟ ᱵᱟ? ᱦᱳᱭ, ᱫᱟᱠᱟᱧ ᱡᱚᱢᱮᱜᱼᱟ᱾ ᱪᱮᱫ ᱥᱟᱞᱟᱜ? ᱟᱫᱚ ᱛᱮᱦᱮᱧ ᱢᱟ ᱞᱚᱜᱚᱱ ᱞᱚᱜᱚᱱᱤᱧ ᱦᱮᱡ ᱮᱱᱟ, ᱵᱩᱡᱷᱟᱹᱣ᱾ ᱦᱮᱸ᱾ ᱟᱫᱚ ᱤᱧ ᱟᱭᱳ ᱠᱚᱦᱚᱸ ᱩᱛᱩ ᱵᱟᱠᱚ ᱪᱚᱸᱫᱟ ᱞᱮᱜᱼᱟ᱾ ᱚᱦᱚ᱾ ᱟᱫᱚ ᱵᱩᱞᱩᱝ ᱟᱨ ᱢᱟᱹᱨᱤᱪ ᱜᱤᱧ ᱟᱹᱜᱩ ᱛᱟᱨᱟ ᱞᱮᱜᱼᱟ, ᱱᱚᱜᱼᱚᱭ ᱵᱩᱞᱩᱝ ᱟᱨ ᱱᱚᱜᱼᱚᱭ ᱢᱟᱹᱨᱤᱪ, ᱚᱱᱟ ᱥᱟᱞᱟᱜ ᱜᱮ᱾ ᱦᱮᱸ᱾ ᱮ ᱪᱷᱟᱱᱟ, ᱟᱫᱚ ᱤᱧ ᱛᱟᱦᱮᱱ ᱛᱩᱞᱩᱡ ᱢᱟᱥᱮ ᱮᱠᱷᱮᱱ ᱩᱛᱩ ᱛᱮ ᱫᱟᱠᱟᱢ ᱡᱚᱢᱮᱜᱼᱟ᱾ ᱚᱱᱟ ᱢᱟ ᱴᱷᱤᱠ ᱠᱟᱛᱷᱟ ᱜᱮ᱾ ᱱᱟᱥᱮᱱᱟᱜ ᱵᱟᱢ ᱨᱚᱲ ᱥᱟᱰᱮᱭᱟᱜ ᱫᱤᱧᱟ, ᱮ ᱦᱤᱞᱤ ᱩᱛᱩ ᱟᱹᱜᱩᱣᱟᱹᱧ ᱢᱮ᱾ ᱟᱫᱚ ᱦᱚᱞᱟ ᱨᱚᱯᱚᱲ ᱢᱟᱞᱟᱝ ᱨᱚᱯᱚᱲ ᱞᱮᱱᱟ᱾ ᱟᱫᱚ? ᱟᱫᱚᱧ ᱵᱷᱟᱹᱵᱤᱭᱮᱜᱼᱟ, ᱟᱫᱚ ᱪᱮᱫ ᱠᱚᱢ ᱩᱛᱩ ᱠᱟᱜᱼᱟ, ᱵᱟᱢ ᱩᱛᱩ ᱠᱟᱜᱼᱟ, ᱚᱱᱟ ᱠᱷᱟᱹᱛᱤᱨ ᱵᱟᱹᱧ ᱵᱷᱚᱨᱥᱟ ᱞᱮᱜᱼᱟ᱾ ᱵᱷᱟᱜ, ᱮ ᱪᱷᱟᱱᱟ, ᱟᱢᱤᱡ ᱞᱮᱠᱟ ᱜᱮ ᱵᱩᱡᱷᱟᱹᱣᱤᱧ ᱢᱮᱥᱮ᱾ ᱚᱱᱠᱟ ᱠᱟᱛᱷᱟ ᱵᱟᱝ᱾ ᱟᱫᱚ ᱡᱚᱠᱷᱚᱱ ᱚᱱᱠᱟᱢ ᱞᱟᱹᱭᱮᱜᱼᱟ, ᱯᱩᱨᱟᱹ ᱤᱧᱤᱡ ᱩᱛᱟᱹᱨ ᱜᱤᱧ ᱵᱷᱟᱹᱵᱤ ᱩᱛᱟᱹᱨ ᱢᱮᱭᱟ᱾ ᱢᱟ, ᱟᱢ ᱩᱛᱩᱧ ᱟᱹᱜᱩ ᱠᱟᱜ ᱢᱮ, ᱱᱚᱣᱟ ᱡᱚᱢ ᱢᱮ᱾ ᱱᱚᱣᱟ ᱠᱚᱫᱚ ᱟᱞᱚᱢ ᱡᱚᱢᱟ᱾ ᱴᱷᱤᱠ, ᱴᱷᱤᱠ᱾ ᱮ, ᱵᱷᱤᱸᱫᱟᱹᱲᱚᱜᱼᱟ, ᱵᱷᱤᱸᱫᱟᱹᱲ, ᱵᱷᱤᱸᱫᱟᱹᱲᱚᱜᱼᱟ᱾ ᱪᱤᱠᱟᱹᱭ? ᱵᱷᱤᱸᱫᱟᱹᱲᱚᱜᱼᱟᱢ? ᱤᱧ ᱫᱚ ᱵᱟᱹᱧ ᱵᱷᱤᱸᱫᱟᱹᱲᱚᱜᱼᱟ, ᱵᱩᱡᱷᱟᱹᱣ? ᱤᱧ ᱫᱚ ᱵᱟᱹᱧ ᱵᱷᱤᱸᱫᱟᱹᱲᱚᱜᱼᱟ᱾ ᱢᱟᱱᱮ, ᱟᱢ ᱢᱚᱱᱮᱭᱤᱧᱟᱹᱧ ᱵᱩᱞ ᱪᱟᱵᱟ᱾ ᱵᱩᱞ ᱪᱟᱵᱟ ᱟᱠᱟᱱ ᱵᱟ, ᱪᱮᱫᱟᱜ ᱵᱟᱹᱧ ᱢᱚᱱᱮ ᱢᱮᱭᱟ ᱪᱮᱫ ᱮᱢ ᱵᱩᱞ ᱪᱟᱵᱟ? ᱤᱧ ᱫᱚ ᱵᱟᱹᱧ ᱵᱩᱞ ᱪᱟᱵᱟ ᱟᱠᱟᱱᱟ᱾ ᱟᱸᱡᱚᱢ ᱢᱮ, ᱫᱟᱠᱟ ᱤᱥᱤᱱ ᱠᱟᱜ ᱟᱢ ᱥᱮ ᱵᱟᱝ? ᱫᱟᱠᱟ? ᱦᱮᱸ? ᱫᱟᱠᱟ ᱤᱥᱤᱱ ᱠᱟᱜ ᱟᱹᱧ, ᱠᱚᱢ ᱧᱚᱜ ᱜᱤᱧ ᱪᱚᱸᱫᱟ ᱟᱠᱟᱫᱼᱟ, ᱪᱟᱣᱞᱮ ᱠᱚᱢ ᱜᱮᱛᱮ᱾ ᱪᱟᱣᱞᱮ ᱠᱚᱢ ᱜᱮᱛᱮ ᱠᱚᱢ ᱮᱢ ᱡᱚᱢᱟ? ᱵᱟᱝᱟ, ᱤᱧ ᱛᱤᱱᱟᱹᱜ ᱤᱧ ᱡᱚᱢᱟ ᱤᱱᱟᱹᱜ ᱮᱢ ᱤᱥᱤᱱ ᱠᱟᱜᱼᱟ ᱛᱚ᱾ ᱟᱢ ᱫᱚᱢ ᱦᱩᱭᱩᱜᱼᱟ, ᱚᱱᱟ ᱠᱷᱚᱱ ᱠᱟᱹᱴᱤᱡ ᱪᱟᱞᱟᱝ ᱡᱟᱹᱥᱛᱤ ᱧᱚᱜ ᱚᱱᱟ ᱦᱟᱸᱜ ᱤᱧ ᱟᱪᱪᱷᱟ, ᱴᱷᱤᱠ᱾ ᱩᱛᱩ ᱪᱮᱫ ᱮᱢ? ᱩᱛᱩ ᱵᱟ? ᱩᱛᱩ ᱫᱚ ᱚᱱᱟ ᱢᱩᱱᱜᱟᱹ ᱟᱲᱟᱜ ᱤᱧ ᱠᱚᱨᱦᱟ᱾ ᱪᱮᱫᱟᱜ ᱮᱢ ᱢᱩᱱᱜᱟᱹ, ᱠᱚᱨᱦᱟᱧ ᱠᱟᱱᱟ? ᱢᱩᱱᱜᱟᱹ ᱟᱲᱟᱜ ᱡᱚᱢ ᱛᱮ ᱤᱧ ᱢᱩᱱᱜᱟᱹ ᱟᱲᱟᱜ᱾ ᱟᱫᱚ? ᱦᱮᱸ? ᱦᱮᱸ, ᱤᱧ ᱟᱹᱭᱥᱟᱹ ᱵᱟᱠᱷᱟᱡ ᱤᱧ ᱫᱟᱠᱟ ᱵᱟᱝ ᱦᱚᱡᱚᱢᱚᱜ ᱛᱤᱧᱟᱹᱢ ᱵᱟᱲᱟᱭᱟ ᱥᱮ ᱵᱟᱝ? ᱟᱫᱚ ᱟᱹᱭᱥᱟᱹ ᱚᱱᱟ, ᱟᱫᱚ ᱟᱢ ᱜᱮ ᱵᱟᱢ ᱪᱟᱞᱟᱜ ᱠᱟᱱ ᱛᱮ ᱵᱟᱢ ᱠᱤᱨᱤᱧ ᱟᱹᱜᱩᱭᱟ? ᱡᱤᱞ ᱛᱟᱱᱟᱜ, ᱦᱟᱹᱠᱩ ᱛᱟᱱᱟᱜ, ᱦᱟᱹᱠᱩ ᱜᱟᱰᱟ ᱵᱟᱢ ᱪᱟᱞᱟᱜ ᱠᱟᱱ ᱛᱮ ᱵᱟᱢ ᱥᱟᱵ ᱟᱹᱜᱩᱭᱮᱫ ᱠᱚᱣᱟ? ᱥᱟᱵ ᱫᱚ ᱵᱟᱝ, ᱤᱧ ᱱᱚᱰᱮ ᱩᱛᱩ ᱠᱟᱛᱮᱫ ᱟᱢᱮᱢ ᱤᱢᱟᱹᱧᱟ᱾ ᱱᱚᱣᱟ ᱫᱚ ᱯᱷᱟᱭᱱᱟᱞ ᱠᱟᱛᱷᱟ᱾ ᱦᱩᱭᱱᱟ? ᱤᱧ ᱫᱚ ᱚᱱᱟ ᱟᱲᱟᱜ ᱥᱟᱞᱟᱜ ᱵᱟᱹᱧ ᱡᱚᱢᱟ, ᱥᱮ ᱡᱟᱦᱟᱱᱟᱜ ᱥᱟᱞᱟᱜ ᱵᱟᱹᱧ ᱡᱚᱢᱟ᱾ ᱡᱤᱞ ᱦᱟᱹᱠᱩ ᱪᱮᱛᱟᱱ ᱨᱮ ᱠᱟᱨᱵᱟᱨ᱾ ᱦᱳᱭ, ᱡᱤᱞ ᱦᱟᱹᱠᱩ ᱪᱮᱛᱟᱱ ᱨᱮ᱾ ᱡᱟᱦᱟᱱᱟᱜ ᱠᱷᱟᱹᱴᱩᱣᱟᱹᱭᱟ ᱥᱮ ᱡᱤᱞ ᱦᱟᱹᱠᱩ ᱚᱠᱚᱭ ᱛᱚᱜᱚᱡ ᱦᱚᱪᱚ ᱢᱮᱭᱟ ᱚᱱᱠᱟ ᱫᱤᱱ ᱫᱚ? ᱡᱟᱦᱟᱸᱧ ᱠᱷᱟᱹᱴᱩᱣᱟᱹᱭ, ᱢᱟᱱᱮ ᱤᱧ ᱪᱮᱛᱟᱱ ᱨᱮ ᱪᱮᱫ? ᱤᱧ ᱪᱮᱛᱟᱱ ᱨᱮ ᱪᱮᱫ? ᱦᱮᱸ? ᱚᱠᱟ ᱞᱮᱠᱟ ᱢᱟᱱᱮ ᱤᱧ ᱪᱮᱛᱟᱱ ᱨᱮᱢ ᱡᱚᱵᱟᱵᱟ? ᱤᱧ ᱪᱮᱛᱟᱱ ᱨᱮᱢ ᱡᱚᱵᱟᱵᱟ? ᱧᱮᱞᱟᱢ, ᱧᱮᱞ, ᱱᱚᱰᱮ ᱢᱤᱫ ᱫᱷᱟᱣ ᱡᱩᱫᱤ ᱫᱚᱦᱲᱟ ᱛᱮᱞᱟᱝ ᱠᱩᱦᱟᱹᱣ ᱢᱮᱭᱟ ᱥᱮ, ᱱᱚᱰᱮ ᱜᱮ ᱢᱟᱭᱟᱢ ᱜᱮᱢ ᱩᱞᱟᱹ ᱜᱚᱫᱟ, ᱵᱩᱡᱷᱟᱹᱣ? ᱫᱟᱠᱟ ᱞᱚᱜᱚᱱ ᱮᱢ, ᱞᱚᱜᱚᱱ ᱫᱟᱠᱟ ᱤᱢᱟᱹᱧ ᱢᱮ ᱞᱟᱹᱭᱟ᱾ ᱟᱫᱚ ᱟᱹᱨᱩᱵ ᱯᱷᱟᱨᱪᱟ ᱦᱤᱡᱩᱜ ᱢᱮ᱾ ᱟᱨ ᱡᱤᱞᱮᱢ ᱮᱢᱟ, ᱟᱨ ᱵᱟᱝᱠᱷᱟᱱ ᱫᱚ ᱛᱮᱦᱮᱧ ᱜᱮ ᱚᱰᱚᱠ ᱠᱟᱛᱮ ᱚᱱᱟ ᱪᱷᱩᱨᱤ ᱛᱮ ᱚᱵᱚᱨ ᱞᱟᱡ ᱨᱮ ᱦᱟᱸᱜ᱾ ᱠᱷᱟᱹᱞᱤ ᱟᱛᱮ ᱢᱤᱫᱴᱮᱡ ᱢᱟ ᱢᱮᱫ ᱢᱟ ᱠᱟᱬᱟ ᱟᱠᱟᱱ ᱛᱟᱢᱟ᱾ ᱟᱢ ᱠᱷᱟᱹᱛᱤᱨ ᱜᱮ ᱱᱚᱜᱼᱚ ᱱᱟ ᱢᱮᱫ ᱫᱚ ᱠᱟᱬᱟ ᱟᱠᱟᱱ ᱛᱤᱧᱟ᱾ ᱤᱧ ᱪᱤᱠᱟᱹ ᱠᱮᱫ ᱛᱟᱢᱟ? ᱪᱤᱠᱟᱹ ᱠᱮᱫ ᱛᱤᱧᱟ, ᱦᱮᱸ? ᱚᱱᱮ ᱮᱱ ᱦᱤᱞᱳᱜ ᱜᱮᱞᱟᱝ ᱛᱟᱯᱟᱢᱮᱱ ᱫᱚ, ᱦᱮᱸ? ᱛᱟᱯᱟᱢ ᱮᱱᱟ ᱞᱟᱝ᱾ ᱦᱮᱸ᱾ ᱛᱚ ᱟᱢ ᱫᱚ ᱪᱮᱫ ᱠᱷᱟᱹᱛᱤᱨ ᱚᱱᱟ ᱵᱷᱤᱱᱴᱷᱤ ᱥᱟᱱ ᱫᱚᱢ ᱴᱷᱮᱞᱟᱣ ᱠᱮᱫᱤᱧ? ᱤᱧᱤᱧ ᱴᱷᱮᱞᱟᱣ ᱠᱟᱜ ᱢᱮ ᱥᱮ ᱟᱢ ᱛᱮᱜᱮᱢ ᱵᱷᱤᱱᱴᱷᱤ ᱥᱟᱱᱮᱢ ᱴᱷᱮᱞᱟᱣ ᱠᱮᱫᱤᱧ ᱠᱷᱟᱹᱛᱤᱨ ᱚᱱᱟ ᱵᱷᱤᱱᱴᱷᱤ ᱚᱱᱟ ᱢᱩᱪᱟᱹᱫ ᱛᱮᱫᱚ ᱵᱟᱹᱧ ᱚᱵᱚᱜ ᱮᱱᱟ ᱱᱚᱰᱮ ᱫᱚ᱾ ᱚᱱᱟ ᱠᱷᱟᱹᱛᱤᱨ ᱚᱱᱟ ᱢᱮᱫ ᱫᱚ ᱯᱩᱨᱟᱹ ᱴᱷᱩ ᱩᱛᱟᱹᱨ ᱮᱱ ᱛᱤᱧᱟ᱾ ᱟᱫᱚ ᱤᱧ ᱫᱚᱧ ᱞᱟᱹᱭᱟᱫ ᱢᱮ ᱛᱟᱦᱮᱸᱫ ᱚᱱᱛᱮ ᱪᱟᱞᱟᱜᱼᱟ᱾ ᱚᱱᱛᱮ ᱪᱟᱞᱟᱜ᱾ ᱟᱢ ᱢᱟ ᱤᱧᱮᱢ ᱫᱟᱞᱤᱧ ᱠᱟᱱ ᱛᱟᱦᱮᱸᱫ, ᱴᱷᱮᱞᱟᱣ ᱜᱚᱫ ᱠᱟᱜ ᱢᱮ᱾ ᱟᱢᱟᱜ ᱢᱮᱫ ᱦᱚᱸ ᱦᱩᱭ, ᱟᱢᱟᱜ ᱢᱮᱫ ᱦᱚᱸ ᱵᱟᱱᱟᱨ ᱢᱮᱫ, ᱟᱢᱟᱜ ᱢᱤᱫᱴᱟᱝ ᱮᱢ ᱠᱟᱱᱟ ᱠᱟᱜ᱾ ᱟᱢᱟᱜ ᱫᱚ ᱵᱟᱱᱟᱨ ᱯᱩᱨᱟᱹ ᱱᱚᱝᱠᱟ ᱮᱜᱳ, ᱜᱚᱦᱚᱲ ᱵᱩᱞ ᱪᱟᱵᱟ ᱟᱠᱟᱱᱟ, ᱪᱚᱞᱚ ᱥᱮ ᱡᱟᱹᱯᱤᱫ ᱧᱚᱜ ᱢᱮ ᱢᱤᱫ ᱜᱚᱦᱚᱲ ᱩᱰᱩᱠ ᱠᱟᱛᱮ ᱦᱟᱸᱜ ᱡᱟᱹᱯᱤᱫ ᱧᱚᱜ ᱢᱮ ᱢᱤᱫ ᱱᱚᱰᱮ᱾ ᱢᱟᱱᱮ ᱞᱚᱠᱟ ᱜᱩᱲᱤᱧ ᱮᱱᱮᱡᱼᱟ, ᱤᱱ ᱦᱤᱞᱳᱜ ᱮᱢ ᱴᱷᱤᱠᱟᱹᱭ᱾ ᱛᱟᱭᱚᱢ ᱥᱮᱫ ᱮᱱᱮᱡ ᱦᱟᱸᱜ, ᱪᱚᱞᱚ ᱡᱟᱹᱯᱤᱫ ᱡᱤᱨᱟᱹᱜ ᱢᱮ᱾ ᱚᱠᱟ ᱞᱮᱠᱟᱢ ᱢᱚᱱᱮ ᱠᱟᱫᱤᱧᱟ? ᱮ ᱪᱷᱮᱸᱰᱟ, ᱪᱷᱮᱸᱰᱟ, ᱮ ᱪᱷᱮᱸᱰᱟ᱾ ᱦᱮᱡ ᱞᱮᱱ ᱢᱮᱥᱮ᱾ ᱦᱮᱡ ᱞᱮᱱ ᱢᱮᱥᱮ᱾ ᱪᱮᱫ ᱪᱤᱠᱟᱹᱭᱮᱱᱟ ᱦᱤᱞᱤ? ᱦᱮᱡ ᱞᱮᱱ ᱢᱮᱥᱮ ᱟᱢ᱾ ᱟᱹᱰᱤ ᱡᱳᱨᱥᱳᱨ ᱠᱟᱹᱢᱤ ᱪᱟᱹᱞᱩ ᱟᱠᱟᱱᱟ᱾ ᱚᱱᱟ ᱠᱟᱹᱢᱤ ᱫᱚ ᱪᱟᱹᱞᱩ ᱦᱚᱪᱚ, ᱩᱱᱠᱤᱱ ᱵᱟᱨ ᱦᱚᱲ ᱠᱤᱱ ᱪᱷᱩᱴᱟᱹᱣ ᱟᱠᱟᱱ ᱜᱮᱭᱟ, ᱟᱢ ᱫᱚ ᱦᱮᱡ ᱞᱮᱱ ᱢᱮᱥᱮ᱾ ᱟᱞᱮ ᱯᱮ ᱦᱚᱲ ᱛᱮ ᱚᱠᱟ ᱞᱮᱠᱟ ᱞᱮ ᱪᱷᱩᱴᱟᱹᱣ ᱞᱮᱱᱟ? ᱦᱮᱡ ᱞᱮᱱ ᱢᱮᱥᱮ᱾ ᱦᱳᱭ, ᱪᱟᱞᱟᱜ ᱠᱟᱹᱱᱟᱹᱧ ᱦᱟᱯᱮ ᱱᱟᱥᱮ᱾ ᱞᱚᱜᱚᱱ᱾ ᱟᱬᱜᱚ ᱦᱚᱪᱚᱧ ᱢᱮ᱾ ᱚᱱᱟ ᱠᱚᱫᱚ ᱟᱞᱚᱢ ᱟᱹᱜᱩᱭᱟ ᱥᱮ ᱟᱢ᱾ ᱤᱧ ᱪᱮᱫ ᱦᱟᱱᱛᱮ ᱨᱮ ᱠᱟᱹᱢᱤᱢ ᱵᱷᱮᱡᱟᱧ ᱞᱟᱹᱜᱤᱫ? ᱠᱟᱹᱢᱤ ᱠᱚᱫᱚ ᱵᱟᱝ, ᱚᱱᱟ ᱫᱚᱦᱚᱭ ᱢᱮ᱾ ᱚ, ᱱᱚᱣᱟ ᱠᱚᱫᱚᱧ ᱵᱟᱹᱜᱤ ᱦᱚᱴᱚᱣᱟᱜ ᱠᱟᱱᱟ, ᱦᱮᱸ᱾ ᱱᱚᱣᱟ ᱠᱚᱫᱚᱧ ᱵᱟᱹᱜᱤ ᱦᱚᱴᱚᱣᱟᱜ ᱠᱟᱱᱟ᱾ ᱦᱮᱡ ᱞᱮᱱ ᱢᱮ ᱞᱚᱜᱚᱱ᱾ ᱟᱪᱪᱷᱟ, ᱤᱧ ᱪᱮᱫ ᱪᱤᱠᱟᱹ? ᱦᱮᱡ ᱞᱮᱱ ᱢᱮ᱾ ᱟᱢ ᱡᱮ ᱴᱟᱴᱠᱟ ᱜᱮ ᱱᱟ ᱠᱟᱹᱢᱤ ᱵᱮᱲᱟ ᱨᱮᱢ ᱦᱚᱦᱚᱣᱟᱹᱧ ᱠᱷᱟᱱ ᱜᱮᱛᱚ ᱰᱤᱥᱴᱟᱨᱵ, ᱱᱚᱰᱮ ᱠᱟᱹᱢᱤ ᱛᱟᱦᱮᱸ ᱫᱚᱦᱚᱜᱼᱟ, ᱟᱢᱟᱜ ᱠᱟᱹᱢᱤ ᱜᱮ ᱦᱟᱸᱜ ᱛᱟᱦᱮᱸ ᱫᱚᱦᱚᱜᱼᱟ᱾ ᱚᱱᱟ ᱠᱚᱫᱚ ᱛᱟᱦᱮᱸ ᱦᱚᱪᱚᱣᱟᱜ ᱢᱮᱥᱮ᱾ ᱦᱮᱸ᱾ ᱤᱭᱟᱹ, ᱪᱮᱫ ᱢᱟᱥᱮ ᱦᱳᱭ? ᱞᱟᱹᱭ ᱢᱮ᱾ ᱤᱧ ᱵᱟᱲᱟᱭᱟ ᱟᱢ ᱟᱹᱰᱤ ᱡᱳᱨ ᱫᱟᱜ ᱛᱮᱛᱟᱝ ᱠᱟᱜ ᱢᱮ᱾ ᱟᱪᱪᱷᱟ, ᱚ, ᱫᱟᱜ ᱮᱢ ᱟᱹᱜᱩ ᱠᱟᱣᱫᱤᱧᱟ? ᱦᱳᱭ᱾ ᱱᱟᱯᱟᱭ ᱱᱟ᱾ ᱱᱟᱯᱟᱭ ᱱᱟ, ᱫᱮᱧ ᱧᱩ ᱧᱚᱜ ᱞᱟᱹᱜᱤᱫ᱾ ᱪᱤᱠᱟᱹᱛᱮ ᱤᱧ ᱛᱮᱛᱟᱝ ᱠᱟᱹᱫᱤᱧᱟ ᱢᱮᱱᱛᱮᱢ ᱴᱷᱤᱠᱟᱹ ᱠᱮᱫᱟ? ᱟᱢᱟᱜ ᱢᱚᱱᱮ ᱠᱟᱛᱷᱟ ᱠᱚᱧ ᱵᱩᱡᱷᱟᱹᱣ ᱫᱟᱲᱮᱭᱟᱜ ᱠᱟᱱᱟ᱾ ᱵᱩᱡᱷᱟᱹᱣ ᱫᱟᱲᱮᱭᱟᱜ ᱠᱟᱱᱟ᱾ ᱪᱮᱫ ᱞᱮᱠᱟ ᱥᱤᱵᱤᱞ ᱵᱩᱡᱷᱟᱹᱜ ᱠᱟᱱᱟ? ᱪᱤᱱᱤ ᱠᱟᱹᱴᱤᱡ ᱢᱮᱥᱟ ᱠᱟᱜ᱾ ᱪᱤᱱᱤᱢ ᱢᱮᱥᱟ ᱠᱟᱜᱼᱟ? ᱦᱳᱭ, ᱱᱟᱥᱮᱱᱟᱜ᱾ ᱚᱱᱟ ᱠᱷᱟᱹᱛᱤᱨ ᱥᱤᱵᱤᱞ ᱵᱩᱡᱷᱟᱹᱜ ᱠᱟᱱᱟ᱾ ᱟᱪᱪᱷᱟ᱾ ᱤᱱᱟᱹ ᱜᱮ ᱧᱩᱭᱟ᱾ ᱤᱱᱟᱹᱜ ᱜᱮ, ᱤᱱᱟᱹᱜ ᱜᱮ᱾ ᱪᱮᱫ ᱠᱟᱛᱷᱟ ᱞᱚᱜᱚᱱ ᱞᱟᱹᱭ ᱢᱮ, ᱵᱟᱠᱷᱟᱡ ᱦᱟᱸᱜ ᱠᱚ ᱟᱹᱲᱤᱥᱚᱜ ᱛᱟᱞᱮᱭᱟ ᱠᱚᱲᱟ ᱠᱚ, ᱵᱩᱡᱷᱟᱹᱣ᱾ ᱩᱱᱠᱩ ᱫᱚ ᱵᱟᱠᱚ ᱟᱹᱲᱤᱥᱚᱜᱼᱟ᱾ ᱞᱟᱹᱭ ᱢᱮ᱾ ᱯᱩᱭᱥᱟᱹ ᱢᱟ ᱤᱧ ᱴᱷᱮᱱ ᱮᱢᱟᱢ ᱫᱚ᱾ ᱦᱚᱸ, ᱚᱱᱟ ᱢᱟ ᱠᱟᱛᱷᱟ ᱜᱮ᱾ ᱟᱫᱚ ᱱᱤᱛ ᱜᱮ ᱤᱢᱟᱹᱧ ᱞᱟᱹᱜᱤᱫᱼᱟ? ᱱᱤᱛ ᱫᱚ ᱵᱟᱝᱟ᱾ ᱟᱫᱚ? ᱤᱭᱟᱹ ᱪᱮᱫ ᱢᱟᱥᱮ? ᱦᱮᱸ᱾ ᱟᱢ ᱫᱟᱫᱟ ᱢᱟᱢ ᱵᱟᱲᱟᱭ ᱜᱮᱭᱟ᱾ ᱦᱳᱭ᱾ ᱩᱱᱤ ᱚᱠᱟ ᱥᱮᱱ ᱛᱟᱨᱟᱭ ᱪᱟᱞᱟᱣ ᱠᱟᱱᱟ ᱯᱟᱹᱣᱨᱟᱹ ᱧᱩ᱾ ᱦᱟᱯᱮ, ᱡᱟᱦᱟᱸ ᱤᱧ ᱵᱟᱹᱧ ᱟᱸᱡᱚᱢ ᱴᱷᱤᱠ ᱮᱫᱟ, ᱦᱟᱯᱮ, ᱦᱟᱱᱛᱮ ᱞᱟᱝ ᱪᱟᱞᱟᱜ ᱛᱮᱞᱟᱝ ᱨᱚᱯᱚᱲᱟ, ᱦᱟᱯᱮ᱾ ᱦᱳᱭ, ᱛᱚᱵᱮ ᱚᱸᱰᱮ ᱞᱟᱹᱭ ᱦᱚᱴᱚ ᱟᱠᱚ ᱢᱮ᱾ ᱮ, ᱢᱟᱹᱡᱷᱤᱭᱟ! ᱳᱭ, ᱢᱟᱹᱡᱷᱤᱭᱟ! ᱪᱮᱫ ᱭᱟ? ᱭᱟ, ᱠᱟᱹᱴᱤᱡ ᱞᱟᱛᱟᱨ ᱥᱮᱱ ᱤᱧ ᱪᱟᱞᱟᱜ ᱠᱟᱱᱟ, ᱦᱳᱭ᱾ ᱦᱚᱸ, ᱞᱚᱜᱚᱱᱤᱧ ᱦᱤᱡᱩᱜᱼᱟ ᱦᱟᱸᱜ᱾ ᱱᱟᱥᱮᱱᱟᱜ, ᱦᱳᱭ᱾ ᱠᱟᱹᱢᱤ ᱦᱟᱛᱟᱲ ᱛᱟᱵᱚᱱ ᱯᱮ, ᱦᱤᱡᱩᱜ ᱠᱟᱱᱟ ᱦᱟᱸᱜ, ᱱᱤᱛ ᱜᱤᱧ ᱦᱤᱡᱩᱜ ᱠᱟᱱᱟ᱾ ᱦᱤᱡᱩᱜ ᱢᱮ᱾ ᱮ, ᱦᱤᱞᱤ᱾ ᱱᱚᱛᱮ, ᱚᱸᱰᱮ ᱰᱟᱝ ᱰᱩᱝ ᱥᱟᱰᱮ ᱠᱟᱱᱟ ᱥᱮ? ᱦᱳᱭ᱾ ᱢᱟᱹᱡᱷᱤ ᱛᱟᱠᱚ ᱠᱚ ᱠᱟᱹᱢᱤ ᱠᱟᱱᱟ, ᱵᱟᱝ ᱟᱸᱡᱚᱢ ᱴᱷᱤᱠᱟᱹᱜ ᱠᱟᱱᱟ᱾ ᱤᱧ ᱴᱷᱤᱠᱟᱹ ᱠᱮᱫ ᱪᱮᱫ ᱠᱚ ᱞᱟᱹᱭᱟᱢᱟ, ᱵᱟᱢ ᱟᱸᱡᱚᱢ ᱴᱷᱤᱠᱟᱹᱭᱟ᱾ ᱪᱮᱫ ᱤᱢᱯᱚᱨᱴᱮᱱᱴ ᱠᱟᱛᱷᱟ ᱛᱟᱨᱤᱧ ᱵᱩᱡᱷᱟᱹᱣ ᱜᱚᱫ ᱠᱮᱜᱼᱟ᱾ ᱢᱟᱥᱮ ᱪᱮᱫ ᱞᱟᱹᱭ ᱜᱚᱫ ᱢᱮ ᱞᱚᱜᱚᱱ ᱢᱟ᱾ ᱤᱢᱯᱚᱨᱴᱮᱱᱴ ᱟᱜ ᱜᱮ᱾ ᱦᱮᱸ, ᱦᱮᱸ᱾ ᱪᱮᱫ ᱯᱩᱭᱥᱟᱹ ᱮᱢ ᱥᱮ ᱪᱮᱫ ᱮᱢ ᱞᱟᱹᱭ ᱛᱟᱦᱮᱸᱫ? ᱤᱭᱟᱹ, ᱯᱩᱭᱥᱟᱹᱢ ᱚᱰᱚᱠ ᱟᱹᱜᱩ ᱠᱟᱜᱼᱟ ᱥᱮ ᱪᱮᱫ? ᱯᱩᱭᱥᱟᱹ ᱮᱢ ᱠᱚᱫᱚ ᱵᱟᱝᱟ᱾ ᱦᱮᱸ, ᱦᱟᱯᱮ, ᱢᱤᱫᱴᱮᱱ ᱠᱟᱛᱷᱟᱧ ᱠᱩᱞᱤ ᱢᱮᱭᱟ᱾ ᱤᱭᱟᱹ, ᱛᱤᱱᱟᱹᱜ ᱮᱢ ᱚᱰᱚᱠ ᱦᱩᱭ ᱠᱮᱜᱼᱟ ᱯᱩᱭᱥᱟᱹ? ᱚᱦᱚ᱾ ᱞᱚᱠᱷᱮ 30 ᱠᱚ ᱵᱷᱮᱡᱟ ᱠᱟᱜ᱾ ᱦᱮᱸ? ᱟᱨ ᱯᱩᱭᱞᱩ ᱠᱤᱥᱛᱤᱢ ᱚᱰᱚᱠ ᱠᱟᱜᱼᱟ? ᱦᱚᱸ, ᱚᱱᱟ ᱢᱟᱧ ᱚᱰᱚᱠ ᱠᱟᱜᱼᱟ᱾ ᱫᱚᱥᱟᱨᱟᱜ ᱦᱚᱸ ᱠᱤᱥᱛᱤ ᱢᱮᱱᱟᱜᱼᱟ᱾ ᱱᱚᱣᱟ ᱢᱟ ᱯᱞᱟᱥᱴᱟᱨ ᱪᱟᱹᱞᱩ ᱟᱠᱟᱱᱟ, ᱦᱮᱸ? ᱢᱟᱱᱮ ᱢᱩᱪᱟᱹᱫᱟᱜ ᱯᱟᱞᱮ ᱦᱮᱱᱟᱜᱼᱟ᱾ ᱚᱰᱚᱠ ᱠᱮᱜᱼᱟ ᱥᱮ ᱟᱹᱣᱨᱤ? ᱟᱹᱣᱨᱤᱧ ᱚᱰᱚᱠᱟ ᱯᱟᱨᱟ᱾ ᱦᱮᱸ, ᱦᱤᱞᱤ ᱟᱸᱡᱚᱢ ᱢᱮ᱾ ᱵᱟᱲᱟᱭ ᱜᱤᱭᱟᱹᱧ ᱤᱧ ᱫᱟᱫᱟᱣᱟᱜ ᱠᱟᱛᱷᱟ, ᱩᱱᱤ ᱵᱩᱞᱩᱜ ᱠᱟᱱᱟᱭ, ᱵᱩᱡᱷᱟᱹᱣ᱾ ᱟᱢ ᱡᱟᱦᱟᱸ ᱞᱮᱠᱟ ᱮᱠᱟᱣᱩᱱᱴ ᱠᱷᱚᱱ ᱯᱚᱭᱥᱟᱢ ᱩᱰᱩᱠᱟ, ᱥᱚᱨᱠᱟᱨ ᱯᱚᱭᱥᱟ ᱠᱟᱱᱟ᱾ ᱦᱳᱭ, ᱦᱳᱭ᱾ ᱦᱟᱱᱛᱮ ᱱᱟᱛᱮ ᱟᱞᱚᱵᱤᱱ ᱠᱷᱚᱨᱪᱟᱭᱟ, ᱵᱟᱠᱷᱟᱡ ᱫᱟᱫᱟ ᱡᱩᱫᱤᱢ ᱮᱢᱟᱭᱟ ᱥᱮ, ᱧᱩ ᱜᱚᱫ ᱠᱟᱜᱼᱟᱭ, ᱟᱞᱮ ᱵᱟᱢ ᱮᱢ ᱫᱟᱲᱮᱭᱟᱞᱮᱭᱟ᱾ ᱦᱮᱸ, ᱩᱱᱤ ᱢᱟ ᱜᱩᱨᱩᱧ ᱜᱩᱨᱩᱧ ᱠᱚᱭᱤᱧ ᱫᱚ, 100 ᱴᱟᱠᱟ ᱵᱟᱹᱧ ᱮᱢ ᱦᱩᱭᱩᱜᱼᱟ᱾ ᱟᱢ ᱤᱧ 100 ᱴᱟᱠᱟᱢ ᱮᱢ ᱦᱩᱭᱩᱜᱼᱟ? ᱦᱮᱸ, ᱦᱮᱸ᱾ ᱚᱠᱟᱨᱮ ᱢᱮᱠᱚᱯ ᱵᱟᱠᱷᱟᱱ ᱢᱟ ᱫᱟᱞ ᱢᱮ ᱫᱚ᱾ ᱤᱧ ᱟᱢ ᱰᱟᱭᱨᱮᱠᱴ ᱤᱢᱟᱹᱧ ᱢᱮ ᱛᱚ, ᱵᱟᱠᱷᱟᱡ ᱚᱱᱟ ᱠᱟᱹᱢᱤ ᱵᱟᱝ ᱦᱩᱭᱩᱜ ᱛᱟᱢᱟ ᱦᱟᱸᱜ, ᱵᱩᱡᱷᱟᱹᱣ? ᱦᱳᱭ, ᱦᱳᱭ, ᱟᱢᱜᱤᱧ ᱮᱢᱟᱢᱟ᱾ ᱪᱮᱫ ᱢᱟᱥᱮ ᱦᱟᱸᱜ? ᱦᱮᱸ᱾ ᱮ ᱪᱷᱮᱫᱟ᱾ ᱦᱮᱸ, ᱦᱮᱸ᱾ ᱟᱫᱚ ᱱᱚᱜᱼᱚ ᱱᱚᱝᱠᱟ ᱯᱮ ᱠᱟᱹᱢᱤᱭᱮᱫᱼᱟ ᱫᱤᱱ ᱜᱮ ᱵᱟᱥᱮ? ᱦᱚᱸ, ᱫᱤᱱ ᱜᱮ ᱟᱞᱮ ᱫᱚᱞᱮ ᱠᱟᱹᱢᱤᱭᱟ᱾ ᱜᱚᱴᱟ ᱜᱮᱯᱮ ᱠᱟᱹᱢᱤᱭᱟ? ᱜᱚᱴᱟ ᱜᱮᱞᱮ ᱠᱟᱹᱢᱤᱭᱟ, ᱤᱧ ᱫᱚ ᱦᱮᱰ ᱢᱤᱥᱛᱨᱤ ᱛᱚ᱾ ᱚ ᱦᱚᱸ᱾ ᱤᱧ ᱫᱚ ᱦᱮᱰ ᱢᱤᱥᱛᱨᱤ᱾ ᱦᱮᱰ ᱢᱤᱥᱛᱨᱤ? ᱦᱳᱭ᱾ ᱟᱫᱚ ᱛᱤᱱᱟᱹᱜ ᱠᱟᱛᱮ ᱠᱚ ᱮᱢᱟᱢ ᱠᱟᱱ ᱛᱮ? ᱤᱧ? 550 ᱴᱟᱠᱟ᱾ ᱢᱟᱱᱮ 500? 550᱾ 550? 550᱾ ᱢᱤᱫ ᱪᱟᱸᱫᱳ ᱨᱮ 15,000 ᱪᱮᱛᱟᱱ ᱨᱤᱧ ᱫᱚᱨᱢᱟᱜ ᱠᱟᱱᱟ᱾ 15,000 ᱪᱮᱛᱟᱱ ᱨᱮ᱾ ᱥᱟᱹᱨᱤ ᱥᱮ ᱪᱷᱮᱰᱟ? ᱢᱚᱱᱮᱭᱟᱹᱧ ᱡᱩᱫᱤ ᱥᱮᱛᱟᱜ ᱛᱤᱠᱤᱱ ᱟᱹᱭᱩᱵ ᱠᱟᱹᱥᱤ ᱡᱤᱞᱤᱧ ᱡᱚᱢᱟ᱾ 15,000 ᱫᱚᱨᱢᱟ ᱫᱚ᱾ ᱦᱮᱸ, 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 ᱚᱱᱠᱟ ᱠᱟᱛᱷᱟ ᱢᱟ᱾ ᱟᱫᱚ ᱤᱧ ᱫᱟᱫᱟ ᱛᱤᱱᱟᱹᱜ ᱮ ᱫᱚᱨᱢᱟ? ᱩᱱᱤ ᱫᱚ ᱛᱤᱱᱟᱹᱜ ᱮ ᱫᱚᱨᱢᱟᱜᱼᱟ? ᱢᱤᱫ ᱫᱤᱱ ᱨᱮ 10 ᱴᱟᱠᱟ ᱦᱚᱸ ᱵᱟᱭ ᱫᱚᱨᱢᱟᱜ ᱠᱟᱱᱟ᱾ ᱢᱟᱱᱮ ᱟᱨᱦᱚᱸ ᱟᱡ ᱜᱮ ᱧᱩᱭᱮᱫᱼᱟ᱾ ᱟᱡ ᱜᱮ ᱧᱩᱭᱮᱫᱼᱟ, ᱵᱟᱪᱮ᱾ ᱧᱩ ᱚᱴᱟᱝ᱾ ᱭᱟ, ᱡᱟᱦᱟᱱᱟᱜ ᱜᱮᱢ ᱞᱟᱹᱭ ᱠᱮᱫ ᱵᱟᱝ, ᱦᱮᱸ᱾ ᱟᱸᱡᱚᱢ ᱠᱮᱫ ᱟᱢ ᱥᱮ ᱵᱟᱝ? ᱟᱢ ᱫᱟᱫᱟ᱾ ᱵᱟᱯᱞᱟ ᱛᱟᱨᱟ ᱠᱷᱚᱱ ᱡᱟᱦᱟᱸ ᱥᱟᱹᱲᱤ ᱛᱤᱧ ᱵᱟᱸᱫᱮ ᱠᱟᱱᱟ ᱥᱮ, ᱤᱱᱟᱹ ᱜᱮ᱾ ᱚᱱᱟ ᱛᱮᱜᱮ ᱢᱤᱱᱟᱹᱧᱟ᱾ ᱡᱚᱸᱫᱽᱨᱟ ᱪᱟᱵᱟᱭᱮᱱᱟ, ᱚᱲᱮᱡ ᱪᱟᱵᱟᱭᱮᱱ ᱨᱮᱦᱚᱸ ᱤᱱᱟᱹ ᱛᱮᱜᱮ ᱢᱤᱱᱟᱹᱧᱟ᱾ ᱥᱟᱹᱲᱤ ᱢᱤᱫᱴᱤᱡ ᱜᱟᱱ ᱵᱟᱭ ᱠᱤᱨᱤᱧ ᱫᱟᱲᱮᱭᱟᱹᱧ ᱠᱟᱱᱟ᱾ ᱚᱱᱟ ᱢᱟ ᱱᱚᱣᱟ ᱠᱟᱛᱷᱟ᱾ ᱥᱟᱠᱚᱢ ᱠᱚ ᱪᱮᱫ ᱵᱟᱯᱞᱟ ᱨᱮᱠᱚ ᱦᱚᱨᱚᱜ ᱠᱟᱣᱫᱤᱧᱟ, ᱚᱱᱟ ᱨᱟᱹᱯᱩᱫ ᱤᱫᱤᱭᱮᱱ ᱛᱤᱧᱟ᱾ ᱟᱫᱚ ᱪᱮᱫ ᱮᱢ ᱪᱤᱠᱟᱹᱭᱟ? ᱟᱫᱚ ᱪᱮᱫ ᱟᱞᱮ ᱥᱟᱞᱟᱜ ᱠᱟᱹᱢᱤᱢ ᱢᱮᱥᱟᱜᱼᱟ ᱥᱮ? ᱦᱳᱭ, ᱞᱮᱵᱚᱨ ᱠᱚ ᱧᱟᱢ ᱡᱩᱫᱤ ᱦᱩᱱᱟᱹᱝ ᱜᱟᱱ ᱠᱚᱜᱼᱟ᱾ ᱞᱮᱵᱚᱨ ᱠᱟᱹᱢᱤ ᱵᱟ? ᱦᱳᱭ᱾ ᱴᱷᱤᱠ ᱜᱮᱭᱟ᱾ ᱞᱮᱵᱚᱨ ᱠᱟᱹᱢᱤ ᱛᱚᱵᱮ ᱚᱠᱛᱚ ᱧᱮᱞ ᱠᱟᱛᱮ ᱦᱟᱸᱜ ᱞᱮᱵᱚᱨ ᱠᱟᱹᱢᱤ ᱨᱤᱧ ᱢᱮᱥᱟ ᱢᱮᱭᱟ᱾ ᱦᱳᱭ᱾ ᱦᱩᱭᱱᱟ? ᱦᱳᱭ᱾ ᱟᱫᱚ ᱱᱤᱝᱠᱟᱹ ᱜᱮ ᱠᱟᱛᱷᱟ ᱛᱚ? ᱦᱳᱭ᱾ ᱱᱚᱜᱼᱚᱭ ᱱᱚᱣᱟ ᱜᱮ᱾ ᱦᱳᱭ, ᱦᱳᱭ᱾ ᱚ, ᱴᱷᱤᱠ ᱜᱮᱭᱟ᱾ ᱢᱟ ᱛᱚᱵᱮ, ᱦᱮᱸ? ᱦᱳᱭ, ᱦᱳᱭ᱾ ᱟᱨ ᱫᱟᱠᱟ ᱠᱚ ᱨᱮᱸᱜᱮᱡ ᱢᱮᱠᱷᱟᱱ ᱞᱟᱹᱭᱟᱹᱧ ᱢᱮ, ᱦᱳᱭ᱾ ᱫᱟᱠᱟ ᱠᱚ ᱨᱮᱸᱜᱮᱡ? ᱦᱳᱭ᱾ ᱪᱮᱫ ᱫᱟᱠᱟ ᱠᱚ ᱮᱢᱟᱹᱧᱟ? ᱦᱳᱭ, ᱮᱢᱟᱢ᱾ ᱩᱛᱩ ᱠᱚ? ᱩᱛᱩ ᱠᱚ᱾ ᱚ, ᱛᱮᱦᱮᱧ ᱢᱟ ᱦᱟᱸᱜ ᱫᱟᱠᱟ ᱢᱟᱧ ᱟᱹᱜᱩ ᱛᱟᱨᱟ ᱠᱟᱣᱱᱟ, ᱵᱩᱡᱷᱟᱹᱣ? ᱜᱟᱯᱟ ᱠᱷᱚᱱ ᱫᱚ ᱟᱞᱚᱢ ᱟᱹᱜᱩᱭᱟ᱾ ᱧᱮᱞ ᱦᱩᱭᱩᱜᱼᱟ, ᱦᱳᱭ, ᱴᱷᱤᱠ ᱜᱮᱭᱟ, ᱴᱷᱤᱠ ᱜᱮᱭᱟ᱾ ᱦᱳᱭ, ᱫᱟᱲᱮᱭᱟᱜ ᱠᱷᱟᱱ ᱩᱛᱩ ᱜᱮ ᱦᱟᱸᱜ ᱮᱢᱟᱹᱧ ᱢᱮ᱾ ᱦᱳᱭ, ᱛᱚᱵᱮ᱾ ᱦᱳᱭ, ᱢᱟ ᱛᱚᱵᱮ, ᱦᱮᱸ? ᱦᱳᱭ᱾ ᱦᱳᱭ, ᱴᱷᱤᱠ ᱜᱮᱭᱟ᱾ ᱪᱷᱮᱰᱟ? ᱦᱮᱞᱳ, ᱫᱩᱲᱩᱵ ᱢᱮ, ᱫᱩᱲᱩᱵ ᱢᱮ᱾ ᱭᱟ, ᱫᱟᱠᱟᱢ ᱡᱚᱢᱮᱜᱼᱟ ᱵᱟ? ᱦᱳᱭ, ᱫᱟᱠᱟᱧ ᱡᱚᱢᱮᱜᱼᱟ᱾ ᱪᱮᱫ ᱥᱟᱞᱟᱜ? ᱟᱫᱚ ᱛᱮᱦᱮᱧ ᱢᱟ ᱞᱚᱜᱚᱱ ᱞᱚᱜᱚᱱᱤᱧ ᱦᱮᱡ ᱮᱱᱟ, ᱵᱩᱡᱷᱟᱹᱣ? ᱦᱮᱸ᱾ ᱟᱫᱚ ᱤᱧ ᱟᱭᱳ ᱠᱚᱦᱚᱸ ᱩᱛᱩ ᱵᱟᱠᱚ ᱪᱚᱸᱫᱟ ᱞᱮᱜᱼᱟ᱾ ᱚᱦᱚ᱾ ᱟᱫᱚ ᱵᱩᱞᱩᱝ ᱟᱨ ᱢᱟᱹᱨᱤᱪ ᱜᱤᱧ ᱟᱹᱜᱩ ᱛᱟᱨᱟ ᱞᱮᱜᱼᱟ, ᱱᱚᱜᱼᱚᱭ ᱵᱩᱞᱩᱝ ᱟᱨ ᱱᱚᱜᱼᱚᱭ ᱢᱟᱹᱨᱤᱪ, ᱚᱱᱟ ᱥᱟᱞᱟᱜ ᱜᱮ᱾ ᱦᱮᱸ᱾ ᱮ ᱪᱷᱮᱰᱟ, ᱟᱫᱚ ᱤᱧ ᱛᱟᱦᱮᱱ ᱛᱩᱞᱩᱡ ᱢᱟᱥᱮ ᱮᱠᱷᱮᱱ ᱩᱛᱩ ᱛᱮ ᱫᱟᱠᱟᱢ ᱡᱚᱢᱮᱜᱼᱟ? ᱚᱱᱟ ᱢᱟ ᱴᱷᱤᱠ ᱠᱟᱛᱷᱟ ᱜᱮ᱾ ᱟᱨ ᱱᱟᱥᱮᱱᱟᱜ ᱵᱟᱢ ᱨᱚᱲ ᱥᱟᱰᱮᱭᱟᱜ ᱫᱤᱧᱟ, ᱮ ᱦᱤᱞᱤ ᱩᱛᱩ ᱟᱹᱜᱩᱣᱟᱹᱧ ᱢᱮ᱾ ᱟᱫᱚ ᱦᱚᱞᱟ ᱨᱚᱯᱚᱲ ᱢᱟᱞᱟᱝ ᱨᱚᱯᱚᱲ ᱞᱮᱱᱟ᱾ ᱟᱫᱚ? ᱟᱫᱚᱧ ᱵᱷᱟᱹᱵᱤᱭᱮᱜᱼᱟ, ᱟᱫᱚ ᱪᱮᱫ ᱠᱚᱢ ᱩᱛᱩ ᱠᱟᱜᱼᱟ, ᱵᱟᱢ ᱩᱛᱩ ᱠᱟᱜᱼᱟ, ᱚᱱᱟ ᱠᱷᱟᱹᱛᱤᱨ ᱵᱟᱹᱧ ᱵᱷᱚᱨᱥᱟ ᱞᱮᱜᱼᱟ᱾ ᱵᱷᱟᱜ, ᱮ ᱮ ᱪᱷᱮᱲᱟ, ᱟᱢᱤᱡ ᱞᱮᱠᱟ ᱜᱮ ᱵᱩᱡᱷᱟᱹᱣᱤᱧ ᱢᱮᱥᱮ᱾ ᱚᱱᱠᱟ ᱠᱟᱛᱷᱟ ᱵᱟᱝ᱾ ᱟᱫᱚ ᱡᱚᱠᱷᱚᱱ ᱚᱱᱠᱟᱢ ᱞᱟᱹᱭᱮᱜᱼᱟ, ᱯᱩᱨᱟᱹ ᱤᱧᱤᱡ ᱩᱛᱟᱹᱨ ᱜᱤᱧ ᱵᱷᱟᱹᱵᱤ ᱩᱛᱟᱹᱨ ᱠᱮᱫᱟ᱾ ᱱᱟ, ᱟᱭ ᱱᱮ, ᱩᱛᱩᱧ ᱟᱹᱜᱩ ᱠᱟᱜ ᱢᱮ, ᱱᱚᱣᱟ ᱡᱚᱢ ᱢᱮ᱾ ᱴᱷᱤᱠ, ᱴᱷᱤᱠ᱾ ᱪᱮᱞᱮᱭᱟ, ᱪᱷᱮᱸᱰᱟ, ᱪᱷᱮᱸᱰᱟᱭᱟ᱾ ᱛᱮᱦᱮᱧ ᱢᱟ ᱟᱹᱰᱤ ᱞᱚᱜᱚᱱ ᱠᱟᱹᱢᱤᱢ ᱪᱷᱩᱴᱤᱭᱮᱱ ᱫᱚ᱾ ᱵᱩᱡᱷᱟᱹᱣ ᱥᱮ ᱫᱟᱫᱟ? ᱠᱟᱹᱢᱤ ᱫᱚ ᱵᱟᱝ ᱪᱷᱩᱴᱤ ᱟᱠᱟᱱᱟ, ᱢᱮᱱᱠᱷᱟᱱ ᱟᱹᱞᱤᱧ ᱛᱮ ᱪᱷᱩᱴᱤ ᱦᱩᱭᱟᱫ ᱞᱤᱧᱟ᱾ ᱟᱨᱡᱮᱱᱴ ᱠᱟᱹᱢᱤ ᱠᱟᱹᱴᱤᱡ ᱢᱮᱱᱟᱜᱼᱟ ᱥᱮ, ᱚᱱᱟ ᱠᱷᱟᱹᱛᱤᱨ ᱞᱚᱜᱚᱱ ᱫᱷᱟᱨᱟ ᱠᱟᱹᱴᱤᱡ ᱞᱤᱧ ᱪᱷᱩᱴᱤᱭᱮᱱᱟ᱾ ᱟᱫᱚ ᱚᱱᱟ ᱨᱮᱱᱟᱜ ᱫᱚ ᱜᱟᱯᱟ ᱦᱟᱸᱜ ᱞᱤᱧ ᱯᱚᱲᱛᱟ ᱜᱚᱫ ᱠᱟᱜᱼᱟ, ᱜᱟᱯᱟ ᱞᱤᱧ ᱠᱟᱹᱢᱤᱭᱟ, ᱠᱟᱹᱢᱤ ᱯᱮᱨᱮᱡ ᱜᱚᱫ ᱠᱟᱜᱼᱟ ᱞᱤᱧ᱾ ᱴᱷᱤᱠ ᱜᱮᱭᱟ, ᱴᱷᱤᱠ ᱜᱮᱭᱟ, ᱥᱮᱱᱚᱜ ᱵᱤᱱ, ᱪᱮᱫ ᱦᱚᱸ ᱮᱴᱠᱮᱴᱚᱬᱮ ᱵᱟᱝ, ᱦᱮᱸ᱾ ᱜᱟᱯᱟ ᱴᱷᱤᱠ ᱴᱟᱭᱤᱢ ᱨᱮ ᱦᱮᱡ ᱞᱮᱠᱷᱟᱱ ᱜᱮ ᱦᱩᱭᱱᱟ᱾ ᱪᱷᱮᱸᱰᱟ, ᱪᱷᱮᱸᱰᱟᱭᱟ᱾ ᱭᱟ, ᱱᱩᱭ ᱫᱚ ᱚᱠᱚᱭ? ᱤᱧᱤᱡ ᱮᱨᱟ ᱞᱮᱠᱟᱭ ᱧᱮᱞᱚᱜ ᱠᱟᱱᱟ᱾ ᱵᱷᱟᱹᱴᱩ ᱫᱟ, ᱟᱢ ᱫᱚ ᱪᱮᱫ ᱵᱟᱢ ᱵᱟᱲᱟᱭᱟ? ᱱᱚᱣᱟ ᱫᱷᱟᱹᱨᱛᱤ ᱯᱩᱨᱤ ᱨᱮ ᱢᱟᱱᱮ ᱢᱤᱫ ᱨᱚᱠᱚᱢ ᱨᱩᱯ ᱠᱚ ᱥᱟᱛ ᱞᱳᱠ ᱦᱮᱱᱟᱜ ᱠᱚᱣᱟ ᱢᱟᱹᱱᱢᱤ, ᱢᱤᱫ ᱨᱚᱠᱚᱢ ᱨᱩᱯ ᱠᱚ᱾ ᱤᱧ ᱞᱮᱠᱟᱱ ᱠᱚ ᱦᱚᱸ ᱥᱟᱛ ᱞᱳᱠ, ᱟᱢ ᱞᱮᱠᱟᱱ ᱠᱚ ᱦᱚᱸ ᱥᱟᱛ ᱞᱳᱠ, ᱟᱨ ᱟᱢ ᱵᱟᱹᱦᱩ ᱞᱮᱠᱟᱱ ᱠᱚ ᱦᱚᱸ ᱥᱟᱛ ᱞᱳᱠ᱾ ᱢᱮᱱᱠᱷᱟᱱ ᱱᱩᱭ ᱡᱮ ᱡᱟᱦᱟᱸᱢ ᱢᱚᱱᱮᱭᱮ ᱠᱟᱱᱟ ᱟᱢ ᱵᱟᱹᱦᱩ ᱞᱮᱠᱟᱭ ᱧᱮᱞᱚᱜ ᱠᱟᱱᱟ, ᱦᱤᱞᱤ ᱞᱮᱠᱟ, ᱦᱤᱞᱤ ᱫᱚ ᱵᱟᱝ ᱠᱟᱱᱟᱭ, ᱵᱩᱡᱷᱟᱹᱣ ᱥᱮ? ᱱᱩᱭ ᱫᱚ ᱱᱟᱣᱟ ᱞᱮᱵᱚᱨ ᱠᱟᱱᱟᱭ, ᱱᱟᱣᱟ ᱞᱮᱵᱚᱨ, ᱧᱩᱛᱩᱢ ᱛᱟᱭ ᱫᱚ ᱰᱩᱞᱩᱰᱩᱝ᱾ ᱪᱮᱫ ᱰᱩᱞᱩᱰᱩᱝ? ᱱᱚᱣᱟ ᱫᱚ ᱚᱠᱟ ᱞᱮᱠᱟᱱ ᱧᱩᱛᱩᱢ? ᱡᱮ ᱵᱤᱧᱟᱜ ᱧᱩᱛᱩᱢ? ᱵᱷᱟᱹᱴᱩ ᱫᱟ, ᱪᱮᱫ ᱤᱧ ᱢᱮᱛᱟᱢᱟ? ᱰᱩᱞᱩᱰᱩᱝ ᱧᱩᱛᱩᱢ ᱫᱚ ᱵᱟᱝ ᱠᱟᱱ ᱛᱟᱭᱟ, ᱤᱧ ᱜᱮ ᱫᱩᱞᱟᱹᱲ ᱛᱮ ᱰᱩᱞᱩᱰᱩᱝ ᱤᱧ ᱢᱮᱛᱟᱭᱟ, ᱵᱩᱡᱷᱟᱹᱣ? ᱟᱡᱟᱜ ᱧᱩᱛᱩᱢ ᱫᱚ ᱦᱩᱭᱩᱜ ᱠᱟᱱᱟ ᱰᱩᱞᱤ, ᱰᱩᱞᱤ ᱵᱟᱥᱠᱮ, ᱰᱩᱞᱤ, ᱰᱩᱞᱤ᱾ ᱦᱳᱭ᱾ ᱱᱟᱣᱟ ᱞᱮᱵᱚᱨ ᱠᱟᱱᱟᱭ ᱥᱮ, ᱵᱟᱢ ᱧᱮᱞ ᱵᱟᱲᱟ ᱠᱟᱫᱮᱭᱟ? ᱰᱩᱞᱤ ᱵᱟᱥᱠᱮ, ᱱᱩᱭ ᱫᱚ ᱰᱩᱞᱤ᱾ ᱵᱟᱯᱟᱨᱮ, ᱱᱮ ᱨᱮᱜᱮ ᱞᱟᱝ ᱫᱷᱚᱨᱟ ᱦᱚᱪᱚ ᱠᱚᱜᱼᱟ, ᱵᱩᱡᱷᱟᱹᱣ? ᱟᱨ ᱵᱟᱪᱮᱛᱟ᱾ ᱟᱢ ᱵᱟᱢ ᱞᱟᱹᱭᱟᱹᱧ ᱠᱟᱱᱟ ᱱᱚᱣᱟ ᱦᱚᱨᱛᱮ ᱩᱱᱤ ᱦᱤᱡᱩᱜᱼᱟᱭ ᱢᱮᱱᱛᱮ᱾ ᱟᱫᱚ ᱪᱤᱠᱟᱹᱧ ᱵᱟᱲᱟᱭᱟ, ᱤᱧ ᱫᱚᱧ ᱵᱟᱲᱟᱭ ᱛᱟᱦᱮᱸᱫ ᱩᱱᱤ ᱭᱟ, ᱩᱱᱤ ᱢᱟ ᱦᱟᱱᱛᱮ ᱛᱮᱦᱚᱸᱭ ᱥᱮᱱᱚᱜᱼᱟ, ᱱᱟᱛᱮ ᱛᱮᱦᱚᱸᱭ ᱥᱮᱱᱚᱜᱼᱟ᱾ ᱩᱱᱤ ᱜᱚᱴᱟ ᱜᱮ ᱦᱚᱨ ᱜᱚᱴᱟ ᱜᱮ ᱦᱚᱨ ᱪᱟᱵᱟ ᱠᱟᱜᱼᱟᱭ, ᱞᱟᱴᱟ ᱵᱷᱤᱛᱤᱨ ᱛᱮᱦᱚᱸ ᱯᱟᱹᱨᱣᱟᱹ ᱧᱩᱭ ᱥᱮᱱᱚᱜᱼᱟ, ᱰᱟᱹᱦᱤ ᱰᱟᱹᱦᱤ ᱛᱮᱦᱚᱸ ᱯᱟᱹᱨᱣᱟᱹ᱾ ᱤᱧ ᱡᱟᱶᱟᱭ ᱠᱟᱛᱮ ᱜᱤᱧ ᱵᱚᱨᱵᱟᱫ ᱪᱟᱵᱟᱭᱮᱱᱟ᱾ ᱡᱟᱦᱟᱸ ᱠᱟᱱ ᱜᱮ, ᱛᱮᱦᱮᱧ ᱠᱷᱚᱡ ᱫᱚ ᱥᱩᱠᱮᱢ ᱧᱟᱢᱟ, ᱵᱩᱡᱷᱟᱹᱣ? ᱦᱳᱭ᱾ ᱥᱩᱠ ᱨᱮᱢ ᱛᱟᱦᱮᱱᱟ᱾ 15,000 ᱫᱚᱨᱢᱟ ᱛᱤᱧ, ᱵᱩᱡᱷᱟᱹᱣ? ᱫᱮᱞᱟ, ᱫᱮᱞᱟ ᱞᱟᱝ ᱥᱮᱱ ᱩᱛᱟᱹᱨ ᱞᱮᱱ ᱜᱮ᱾ ᱪᱚᱞᱚ, ᱥᱩᱨ ᱨᱮ ᱵᱟᱞᱟᱝ ᱛᱟᱦᱮᱱᱟ᱾ ᱦᱳᱭ᱾ ᱵᱚᱨᱚᱝ ᱠᱤᱪᱷᱩ ᱫᱤᱱ ᱫᱚ ᱦᱟᱱᱮ ᱵᱟᱦᱨᱮ ᱫᱤᱥᱚᱢ ᱥᱮᱫ ᱞᱟᱝ ᱩᱴᱷᱟᱹᱜᱼᱟ᱾ ᱦᱳᱭ᱾ ᱢᱤᱫ ᱥᱮᱨᱢᱟ ᱯᱚᱨᱮ ᱞᱟᱝ ᱦᱤᱡᱩᱜᱼᱟ᱾ ᱭᱟ, ᱚᱠᱚᱭ ᱠᱚ ᱵᱷᱤᱛᱤᱨ ᱨᱮᱫᱚ ᱠᱚ ᱠᱟᱹᱢᱤᱭᱟ, ᱵᱟᱹᱧ ᱴᱷᱤᱠᱟᱹᱭᱮᱫ ᱠᱚ ᱫᱚ᱾ ᱚᱠᱚᱭᱤᱧ ᱦᱚᱦᱚᱭᱟ? ᱢᱟᱹᱡᱷᱤᱧ ᱦᱚᱦᱚᱭᱟ᱾ ᱮ ᱢᱟᱹᱡᱷᱤ! ᱢᱟᱹᱡᱷᱤ ᱭᱟ! ᱮ, ᱠᱟᱹᱢᱤ ᱯᱮ ᱪᱟᱵᱟ ᱠᱮᱜᱼᱟ ᱥᱮ ᱵᱟᱝ? ᱭᱟ, ᱟᱹᱣᱨᱤᱭᱟ, ᱟᱹᱣᱨᱤᱭᱟ᱾ ᱟᱹᱣᱨᱤᱭᱟ? ᱟᱹᱣᱨᱤᱭᱟ, ᱟᱨᱚ ᱵᱟᱭ ᱪᱟᱵᱟᱜ ᱠᱟᱱᱟ ᱢᱚᱥᱞᱟ ᱜᱮ᱾ ᱵᱟᱝ ᱪᱟᱵᱟᱜ ᱠᱟᱱᱟ? ᱵᱟᱝ, ᱵᱟᱝ᱾ ᱴᱷᱤᱠ ᱜᱮᱭᱟ, ᱠᱟᱹᱢᱤ ᱫᱚ ᱪᱟᱵᱟᱭ ᱛᱟᱵᱚᱱ ᱯᱮ᱾ ᱭᱟ, ᱢᱤᱫᱴᱟᱝ ᱟᱹᱰᱤ ᱢᱟᱨᱟᱝ ᱮᱴᱠᱮᱴᱚᱬᱮ ᱭᱟ, ᱭᱟ, ᱚᱲᱟᱜ ᱥᱮᱫ ᱨᱮ ᱜᱚᱴᱟ ᱦᱟᱢᱤᱞᱤᱧ ᱯᱟᱱᱛᱮ ᱠᱮᱫᱮᱭᱟ, ᱫᱟᱠᱟ ᱟᱹᱰᱤ ᱡᱳᱨ ᱨᱮᱸᱜᱮᱡ ᱠᱮᱫᱤᱧᱟ᱾ ᱭᱟ, ᱯᱟᱱᱛᱮ ᱛᱮᱜᱮ ᱵᱟᱹᱧ ᱧᱟᱢ ᱫᱟᱲᱮᱭᱟᱭ ᱠᱟᱱᱟ, ᱚᱠᱟ ᱥᱮᱱᱮ ᱪᱟᱞᱟᱣ ᱮᱱᱟ? ᱭᱟ, ᱱᱚᱛᱮ ᱦᱮᱡ ᱵᱟᱲᱟ ᱞᱮᱱᱟᱭ, ᱧᱮᱞ ᱞᱮᱫᱮᱭᱟ ᱯᱮ ᱥᱮ ᱵᱟᱝ? ᱭᱟ, ᱤᱧ ᱨᱮᱱ ᱭᱟ ᱵᱟᱢ ᱧᱟᱢᱮᱭᱟ? ᱵᱟᱹᱧ ᱧᱟᱢᱮᱭᱟ᱾ ᱵᱟᱢ ᱧᱟᱢ ᱫᱟᱲᱮᱭᱟᱭᱟ᱾ ᱚᱠᱟᱭᱮᱱᱟᱭ ᱟᱫᱚ? ᱭᱟ, ᱩᱱᱤ ᱫᱚ ᱪᱷᱮᱸᱰᱟ ᱥᱟᱞᱟᱜ ᱵᱟᱜᱟᱣ ᱮᱱᱟ᱾ ᱪᱷᱮᱸᱰᱟ ᱥᱟᱞᱟᱜ? ᱵᱟᱜᱟᱣ ᱮᱱᱟ ᱪᱷᱮᱸᱰᱟ ᱥᱟᱞᱟᱜ᱾ ᱭᱟ, ᱩᱱᱤ ᱟᱯᱮ ᱢᱤᱥᱛᱨᱤ ᱠᱚᱲᱟ ᱪᱷᱮᱸᱰᱟ? ᱦᱳᱭ, ᱩᱱᱤ ᱢᱤᱥᱛᱨᱤ᱾ ᱫᱤᱱ ᱜᱮ ᱦᱤᱡᱩᱜᱼᱟ, ᱪᱮᱫ ᱛᱟᱨᱮ ᱯᱷᱟᱥᱟᱨ ᱯᱷᱩᱥᱩᱨᱚᱜᱼᱟ ᱥᱟᱞᱟ᱾ ᱦᱮᱸ᱾ ᱵᱟᱲᱟᱭ ᱵᱟᱢ ᱵᱟᱲᱟᱭ ᱵᱟᱲᱟ ᱠᱚ᱾ ᱟᱺᱜᱤᱨ ᱮᱱᱟ ᱠᱤᱱ? ᱟᱺᱜᱤᱨ ᱢᱟᱱᱮ ᱟᱺᱜᱤᱨ ᱮᱱᱟ ᱠᱤᱱ, ᱡᱚᱢᱚᱱ ᱪᱮᱫ ᱪᱚ᱾ ᱵᱟᱹᱱᱩᱭ ᱫᱚ᱾ ᱪᱷᱮᱸᱰᱟ ᱢᱟ ᱦᱚᱨ ᱨᱮ ᱧᱟᱢ ᱞᱮᱫᱮᱭᱟ᱾ ᱟᱫᱚ ᱵᱟᱢ ᱧᱟᱢ ᱞᱮᱫᱮᱭᱟ ᱦᱤᱞᱤ ᱫᱚ? ᱩᱱᱤ ᱢᱟ ᱟᱡ ᱥᱟᱞᱟᱜ ᱢᱤᱫᱴᱟᱝ ᱞᱮᱵᱚᱨ ᱠᱩᱲᱤ ᱛᱟᱦᱮᱸ ᱠᱟᱱᱟ, ᱰᱩᱞᱩᱰᱩᱝ ᱵᱟᱥᱠᱮ᱾ ᱰᱩᱞᱤ ᱵᱟᱥᱠᱮ᱾ ᱰᱩᱞᱤ? ᱦᱳᱭ᱾ ᱞᱟᱹᱭᱮᱫᱼᱟᱭ ᱱᱟᱣᱟ ᱞᱮᱵᱚᱨ ᱠᱩᱲᱤ᱾ ᱛᱚᱵᱮ ᱩᱱᱤ ᱜᱮ ᱟᱢ ᱫᱚ ᱵᱟᱢ ᱠᱚᱭᱚᱜ ᱠᱟᱱᱟ, ᱴᱩᱴᱨᱤ ᱠᱟᱱᱟ ᱯᱟᱞᱮ᱾ ᱦᱳᱭ, ᱦᱳᱭ, ᱴᱩᱴᱨᱤ ᱧᱚᱜ ᱟᱠᱟᱱᱟᱭ, ᱰᱷᱟᱢᱟ ᱢᱤᱫᱴᱟᱝ ᱮ ᱫᱤᱯᱤᱞ ᱠᱟᱜᱼᱟᱭ᱾ ᱴᱷᱤᱠ, ᱩᱱᱤ ᱜᱮ ᱛᱚᱵᱮ ᱠᱟᱱᱟᱭ᱾ ᱟᱺᱜᱤᱨ ᱤᱫᱤ ᱠᱮᱫᱮᱭᱟᱭ, ᱟᱢ᱾ ᱮ ᱜᱚ, ᱨᱩᱣᱟᱹ ᱦᱤᱡᱩᱜ ᱢᱮ ᱜᱚ᱾ ᱟᱢᱮᱢ ᱛᱟᱦᱮᱸ ᱠᱟᱱᱟ, ᱵᱟᱹᱧ ᱠᱩᱥᱤᱭᱟᱢ ᱠᱟᱱ ᱛᱟᱦᱮᱸᱜᱼᱟ, ᱢᱮᱱᱠᱷᱟᱱ ᱱᱤᱛᱚᱜ ᱫᱚᱧ ᱩᱭᱦᱟᱹᱨᱮᱫ ᱢᱮᱭᱟ, ᱵᱟᱹᱜᱤᱭᱟᱫᱤᱧ ᱠᱷᱟᱱ᱾ ᱢᱤᱫᱴᱟᱝ ᱢᱮᱫ ᱮᱢ ᱠᱟᱬᱟ ᱠᱟᱜ ᱛᱤᱧᱟ, ᱫᱚᱨᱠᱟᱨ ᱯᱟᱲᱟᱜᱼᱟ ᱟᱨᱦᱚᱸ ᱢᱤᱫᱴᱟᱝ ᱥᱚᱵᱚᱜ ᱵᱷᱩᱜᱟᱹᱜ ᱠᱟᱜ ᱛᱤᱧᱟ, ᱮᱱᱛᱮ ᱨᱮᱦᱚᱸ ᱨᱩᱣᱟᱹᱲ ᱦᱤᱡᱩᱜ ᱢᱮ᱾ ᱱᱩᱭ ᱠᱟᱬᱟ ᱫᱚ ᱪᱤᱠᱟᱹᱛᱮ ᱫᱟᱠᱟ ᱩᱛᱩ ᱪᱚᱸᱫᱟ ᱠᱟᱛᱮ ᱵᱟᱧᱪᱟᱜᱼᱟᱭ? ᱮ ᱜᱚ, ᱥᱟᱹᱨᱤᱧ ᱞᱟᱹᱭᱮᱜᱼᱟ, ᱟᱫᱚ ᱟᱫᱚ ᱵᱟᱹᱧ ᱧᱩᱭᱟ ᱦᱟᱺᱰᱤ ᱯᱟᱹᱣᱨᱟᱹ, ᱨᱩᱣᱟᱹᱲ ᱦᱤᱡᱩᱜ ᱢᱮ ᱜᱚ, ᱨᱩᱣᱟᱹᱲ ᱦᱤᱡᱩᱜ ᱢᱮ᱾ ᱵᱟᱹᱧ ᱠᱷᱚᱡᱚᱜᱼᱟ ᱡᱤᱞ ᱩᱛᱩ, ᱵᱟᱹᱧ ᱠᱷᱚᱡᱚᱜᱼᱟ ᱦᱟᱹᱠᱩ ᱩᱛᱩ᱾ ᱮ ᱜᱚ, ᱟᱞᱚᱢ ᱥᱮᱱᱚᱜᱼᱟ ᱟᱯᱮ ᱟᱹᱛᱩ, ᱨᱩᱣᱟᱹᱲ ᱦᱤᱡᱩᱜ ᱢᱮ᱾ ᱟᱫᱚ ᱵᱟᱹᱧ ᱫᱟᱞ ᱢᱮᱭᱟ, ᱠᱟᱛᱷᱟᱭ ᱮᱢᱟᱢ ᱠᱟᱱᱟ ᱱᱩᱭ ᱵᱷᱟᱹᱴᱩ᱾